ᱟᱦ, ᱪᱮᱫ ᱪᱮᱦᱨᱟ ᱟᱴᱠᱟᱨᱚᱜ ᱠᱟᱱᱟ᱾ ᱦᱮᱢᱟᱞ ᱦᱚᱭ ᱥᱟᱶᱛᱮ ᱠᱩᱦᱩ ᱪᱮᱬᱮᱭᱟᱜ ᱨᱟᱜ᱾ ᱟᱦᱟ, ᱢᱚᱱᱮ ᱡᱤᱣᱤ ᱨᱟᱣᱟᱞ ᱜᱚᱫ ᱮᱫᱟᱭ᱾ ᱫᱚᱜᱮᱧ ᱯᱮ, ᱦᱤᱡᱩᱜ ᱯᱮ, ᱫᱮᱞᱟ ᱜᱚ, ᱦᱤᱡᱩᱜ ᱯᱮ᱾ ᱫᱚᱜᱮᱧ ᱯᱮ ᱜᱚ, ᱫᱚᱜᱮᱧ ᱯᱮ, ᱫᱮᱞᱟ ᱜᱚ, ᱦᱤᱡᱩᱜ ᱯᱮ, ᱚᱠᱚᱭ ᱚᱠᱟᱨᱮ ᱢᱮᱱᱟᱜ ᱯᱮᱭᱟ? ᱫᱮᱞᱟ ᱜᱚ, ᱫᱮᱞᱟ, ᱛᱟᱹᱭ ᱛᱚ᱾ ᱫᱮᱞᱟ, ᱫᱮᱞᱟ, ᱦᱤᱡᱩᱜ ᱯᱮ᱾ ᱛᱟᱹᱭ ᱛᱚ᱾ ᱫᱮᱞᱟ, ᱦᱤᱡᱩᱜ ᱯᱮ᱾ ᱚᱠᱚᱭ ᱦᱚᱦᱚᱭᱮᱫᱟ? ᱫᱚᱜᱮᱧ ᱯᱮ᱾ ᱚᱠᱚᱭ ᱦᱚᱦᱚᱭᱮᱫᱟ? ᱫᱮᱞᱟ, ᱦᱤᱡᱩᱜ ᱯᱮ᱾ ᱪᱮᱫ ᱟᱱᱟᱴ ᱨᱮ ᱯᱟᱲᱟᱣ ᱟᱠᱟᱱ ᱛᱮ ᱫᱚᱜᱚᱜ ᱞᱟᱹᱜᱤᱫ ᱮ ᱦᱚᱦᱚᱭᱮᱫᱟ? ᱦᱟᱯᱮ ᱥᱮᱧ ᱧᱮᱞ ᱞᱮᱜᱮ᱾ ᱦᱮᱸ, ᱦᱮᱸ, ᱩᱱᱤ ᱛᱚ ᱢᱤᱫ ᱟᱭᱳ ᱦᱚᱲ ᱱᱚᱛᱮ ᱜᱮᱭ ᱫᱟᱹᱲ ᱟᱹᱜᱩᱭᱮᱫᱟ᱾ ᱦᱮᱸ, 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 ᱨᱟᱠᱠᱷᱚᱥ ᱴᱷᱮᱱᱮ ᱠᱷᱩᱫᱟᱹᱣ ᱦᱚᱪᱚ ᱟᱠᱟᱱᱟ᱾ ᱨᱟᱠᱠᱷᱚᱥ ᱴᱷᱮᱱᱮ ᱠᱷᱩᱫᱟᱹᱣ ᱦᱚᱪᱚ ᱟᱠᱟᱱᱟ᱾ ᱫᱚᱜᱮᱧ ᱢᱮ ᱢᱟᱹᱱᱢᱤ, ᱫᱚᱜᱮᱧ ᱢᱮ᱾ ᱵᱟᱝᱠᱷᱟᱱ ᱱᱩᱭ ᱨᱟᱠᱠᱷᱚᱥ ᱫᱚᱭ ᱜᱚᱡ ᱜᱤᱰᱤᱭᱟ, ᱢᱟᱹᱱᱢᱤ, ᱜᱚᱡ ᱜᱤᱰᱤᱭᱟ᱾ ᱦᱩᱸᱥᱤᱭᱟᱨ! ᱟᱨ ᱢᱤᱫ ᱡᱟᱸᱜᱟ ᱡᱩᱫᱤᱢ ᱞᱟᱦᱟᱜᱼᱟ, ᱛᱚᱵᱮ ᱠᱷᱟᱱ ᱱᱚᱣᱟ ᱠᱟᱹᱯᱤ ᱧᱮᱞ ᱢᱮ᱾ ᱤᱧ ᱢᱟᱹᱱᱢᱤ ᱛᱟᱦᱮᱱ ᱛᱮ ᱱᱩᱭ ᱟᱭᱳ ᱦᱚᱲᱟᱜ ᱦᱚᱲᱢᱚ ᱨᱮ ᱛᱤᱢ ᱞᱟᱦᱟ ᱞᱮᱠᱷᱟᱱ᱾ ᱢᱟᱹᱱᱢᱤ? ᱳ, ᱛᱟᱦᱞᱮ ᱟᱢ ᱫᱚ ᱢᱟᱹᱱᱢᱤ? ᱦᱳᱭ᱾ ᱢᱩᱨᱩᱠ ᱢᱟᱹᱱᱢᱤ? ᱦᱳᱭ, ᱤᱧ ᱫᱚ ᱢᱟᱹᱱᱢᱤ᱾ ᱚᱠᱚᱭ ᱠᱟᱱᱟᱢ ᱟᱢ ᱫᱚ ᱟᱭᱳ? ᱤᱥ, ᱱᱩᱭ ᱨᱟᱠᱠᱷᱚᱥ ᱟᱡᱟᱜ ᱨᱟᱢᱟ ᱨᱟᱵᱚᱲ ᱛᱮ ᱦᱚᱲᱢᱚ ᱫᱚᱭ ᱢᱟᱭᱟᱢ ᱡᱤᱨᱟᱹ ᱡᱚᱨᱚ ᱟᱠᱟᱫ ᱛᱟᱢ ᱫᱚ᱾ ᱢᱟᱹᱱᱢᱤ? ᱦᱮᱸ? ᱟᱢ ᱫᱚ ᱢᱟᱹᱱᱢᱤ? ᱦᱳᱭ᱾ ᱤᱧᱤᱡ ᱞᱚᱠᱟᱦᱟᱨᱟ ᱢᱟᱹᱱᱢᱤ᱾ ᱟᱹᱰᱤ ᱫᱩᱠ ᱤᱧ ᱟᱴᱠᱟᱨ ᱮᱫᱟ, ᱢᱟᱹᱱᱢᱤ ᱦᱩᱭ ᱠᱟᱛᱮ ᱨᱮᱦᱚᱸ ᱵᱟᱢ ᱪᱤᱱᱦᱟᱹᱣ ᱫᱟᱲᱮᱭᱟᱹᱧ ᱠᱟᱱᱟ᱾ ᱤᱠᱟᱹᱧ ᱠᱚᱭ ᱠᱟᱱᱟ ᱟᱭᱳ, ᱩᱯᱨᱩᱢ ᱫᱚ ᱞᱟᱹᱭ ᱛᱟᱢ᱾ ᱤᱧ ᱫᱚ ᱯᱚᱨᱤᱵᱮᱥ᱾ ᱤᱧᱟᱹᱜ ᱦᱮᱢ ᱦᱚᱵᱚᱨ ᱨᱮᱜᱮ ᱛᱚ ᱢᱟᱹᱱᱢᱤ ᱫᱚ ᱡᱤᱭᱚᱱ ᱠᱚ ᱠᱷᱟᱸᱰᱟᱣ ᱮᱫᱟ᱾ ᱯᱚᱨᱤᱵᱮᱥ? ᱜᱚᱸᱰ ᱟᱛᱟᱝ ᱛᱤᱧ ᱢᱮ ᱟᱭᱳ, ᱵᱟᱹᱧ ᱪᱤᱱᱦᱟᱹᱣ ᱫᱟᱲᱮ ᱠᱟᱣᱟᱫ ᱢᱮᱭᱟ᱾ ᱚᱱᱟ ᱛᱮᱜᱮ ᱛᱚ ᱤᱧᱟᱹᱜ ᱫᱩᱠ ᱫᱚ᱾ ᱢᱟᱹᱱᱢᱤ ᱠᱚ ᱤᱧᱟᱹᱜ ᱦᱮᱢ ᱦᱚᱵᱚᱨ ᱨᱮ ᱛᱟᱦᱮᱸ ᱠᱟᱛᱮ ᱤᱧ ᱥᱟᱶ ᱠᱷᱤᱞᱰᱩ ᱠᱷᱤᱞᱰᱩ ᱛᱮ ᱡᱤᱭᱚᱱ ᱠᱚ ᱠᱷᱟᱸᱰᱟᱣ ᱮᱫᱟ, ᱮᱱᱛᱮ ᱨᱮᱦᱚᱸ ᱢᱟᱹᱱᱢᱤ ᱵᱟᱝ ᱠᱚ ᱪᱤᱱᱦᱟᱹᱣ ᱫᱟᱲᱮᱭᱟᱹᱧ ᱠᱟᱱᱟ᱾ ᱟᱞᱚᱢ ᱠᱟᱹᱦᱤᱥᱚᱜᱼᱟ ᱟᱭᱳ᱾ ᱢᱮᱱᱠᱷᱟᱱ ᱱᱩᱭ ᱨᱟᱠᱠᱷᱚᱥ ᱫᱚ ᱚᱠᱚᱭ? ᱟᱨ ᱪᱮᱫᱟᱜ ᱜᱮ ᱵᱟᱝ ᱮ ᱞᱟᱜᱟ ᱟᱹᱜᱩ ᱟᱠᱟᱫ ᱢᱮᱭᱟ? ᱤᱧ ᱫᱚ ᱨᱟᱠᱠᱷᱚᱥ, ᱤᱧ ᱫᱚ ᱵᱤᱡ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱩᱥᱚᱱ᱾ ᱫᱩᱥᱚᱱ? ᱦᱳᱭ, ᱫᱩᱥᱚᱱ᱾ ᱱᱩᱭ ᱡᱟᱦᱟᱸᱭ ᱟᱭᱳ ᱦᱚᱲ, ᱟᱭᱳ ᱦᱚᱲ ᱢᱮᱱᱛᱮᱢ ᱦᱚᱦᱚᱣᱟᱭ ᱠᱟᱱᱟ, ᱱᱩᱭ ᱯᱚᱨᱤᱵᱮᱥ ᱩᱡᱟᱹᱲ ᱜᱮ ᱤᱧᱟᱜ ᱠᱟᱹᱢᱤ᱾ ᱛᱚᱵᱮ ᱦᱳᱭ, ᱟᱢ ᱢᱟᱹᱱᱢᱤ ᱴᱷᱮᱱ ᱫᱚ ᱨᱤᱱᱤᱧ ᱛᱟᱦᱮᱱᱟ, ᱪᱮᱫᱟᱜ ᱥᱮ ᱱᱩᱭ ᱯᱚᱨᱤᱵᱮᱥ ᱵᱚᱰᱮ ᱫᱟᱜ ᱞᱮᱠᱟ ᱜᱷᱟᱱᱴᱟ ᱨᱮᱱᱟᱜ ᱫᱟᱣ ᱫᱚ ᱟᱢ ᱜᱮᱢ ᱤᱢᱟᱹᱧ ᱠᱟᱱᱟ᱾ ᱦᱮᱸ᱾ ᱪᱮᱫ ᱠᱟᱛᱷᱟᱢ ᱢᱮᱱ ᱠᱮᱫᱟ? ᱫᱟᱣ ᱫᱚ ᱤᱧᱤᱧ ᱮᱢᱟᱢ ᱠᱟᱱᱟ? ᱢᱩᱨᱩᱠ ᱢᱟᱹᱱᱢᱤ᱾ ᱵᱟᱲᱜᱮ ᱫᱚ ᱵᱟᱝ ᱮᱴᱮᱫ ᱞᱮᱠᱷᱟᱱ ᱢᱮᱨᱚᱢ ᱫᱚᱠᱚ ᱵᱚᱞᱚᱱ ᱜᱮᱭᱟ᱾ ᱵᱟᱹᱧ ᱵᱩᱡᱽ ᱫᱟᱲᱮᱭᱟᱫᱟ᱾ ᱢᱟᱹᱱᱢᱤ? ᱦᱮᱸ? ᱱᱩᱭ ᱨᱟᱠᱷᱚᱥ ᱫᱩᱥᱚᱱ ᱫᱚ ᱡᱚᱛᱷᱟᱛ ᱠᱟᱛᱷᱟ ᱜᱮᱭ ᱞᱟᱹᱭ ᱮᱫᱟ᱾ ᱟᱭᱳ, ᱟᱢ ᱦᱚᱸ ᱫᱩᱥᱚᱱ ᱥᱮᱫ ᱜᱮᱢ ᱠᱟᱛᱷᱟᱭᱮᱫᱟ ᱪᱮᱫᱟᱜ? ᱥᱟᱹᱨᱤ ᱠᱟᱛᱷᱟ ᱫᱚ ᱚᱦᱚᱢ ᱪᱩᱠᱩ ᱫᱚᱦᱚ ᱠᱮᱭᱟ ᱢᱟᱹᱱᱢᱤ᱾ ᱡᱟᱦᱟᱸᱭᱟᱜ ᱦᱮᱢ ᱦᱚᱵᱚᱨ ᱨᱮ ᱡᱤᱭᱚᱱ ᱞᱟᱹᱣᱠᱟᱹ ᱯᱮ ᱞᱟᱦᱟ ᱤᱫᱤᱭᱮᱫᱟ, ᱩᱱᱤ ᱨᱤᱞᱟᱹᱢᱟᱞᱟ ᱫᱚᱦᱚ ᱨᱮᱱᱟᱜ ᱫᱟᱲᱮ ᱵᱟᱹᱱᱩᱜ ᱛᱟᱯᱮᱭᱟ, ᱦᱮᱸ? ᱪᱮᱫ ᱮᱢ ᱞᱟᱹᱭ ᱠᱮᱫᱟ? ᱫᱟᱲᱮ ᱵᱟᱹᱱᱩᱜ ᱛᱟᱞᱮᱭᱟ? ᱧᱮᱞᱟᱢ ᱱᱟᱜ ᱠᱷᱟᱱ᱾ ᱨᱟᱹᱜᱤ ᱞᱮᱱᱠᱷᱟᱱ ᱵᱟᱝ ᱜᱟᱱᱚᱜᱼᱟ ᱢᱟᱹᱱᱢᱤ, ᱤᱧᱟᱜ ᱠᱟᱛᱷᱟ ᱟᱸᱡᱚᱢ ᱢᱮ᱾ ᱢᱟ ᱞᱟᱹᱭ ᱢᱮ ᱟᱭᱳ᱾ ᱟᱯᱮ ᱢᱟᱹᱱᱢᱤ ᱵᱤᱜᱽᱜᱟᱱ ᱥᱮᱫ ᱛᱮ, ᱥᱚᱥᱱᱚᱜ ᱥᱮᱫ ᱛᱮᱯᱮ ᱞᱟᱦᱟᱜ ᱠᱟᱱᱟ, ᱢᱮᱱᱠᱷᱟᱱ ᱵᱟᱝ ᱯᱮ ᱵᱩᱡᱽ ᱫᱟᱲᱮᱭᱟᱜ ᱠᱟᱱᱟ ᱤᱧᱟᱜ ᱦᱚᱲᱢᱚ ᱱᱩᱭ ᱫᱩᱥᱚᱱ ᱧᱩᱛᱩᱢᱟᱱ ᱨᱟᱠᱠᱷᱚᱥ ᱴᱷᱮᱱ ᱫᱚ ᱛᱤᱱᱟᱹᱜ ᱯᱮ ᱠᱷᱟᱵᱞᱟᱣ ᱦᱚᱪᱚᱭᱟ᱾ ᱢᱩᱨᱩᱠ ᱢᱟᱹᱱᱢᱤ᱾ ᱯᱷᱤᱨᱚᱜ ᱢᱮ ᱫᱩᱥᱚᱱ᱾ ᱟᱭᱳ, ᱯᱩᱥᱴᱟᱹᱣ ᱥᱟᱺᱦᱤᱡ ᱞᱟᱹᱭ ᱢᱮ, ᱵᱟᱹᱧ ᱵᱩᱡᱽ ᱫᱟᱲᱮᱭᱟᱜ ᱠᱟᱱᱟ᱾ ᱤᱧᱟᱜ ᱦᱚᱲᱢᱚ ᱫᱚ ᱯᱮᱭᱟ ᱡᱤᱱᱤᱥ ᱛᱮ ᱛᱮᱭᱟᱨ ᱢᱮᱱᱟᱜᱼᱟ᱾ ᱢᱤᱫ ᱫᱚ ᱫᱟᱜ, ᱫᱚᱥᱟᱨ ᱫᱚ ᱦᱚᱭ, ᱛᱮᱥᱟᱨ ᱫᱚ ᱥᱟᱰᱮ᱾ ᱟᱨ ᱫᱟᱨᱮ ᱱᱟᱹᱲᱤ ᱥᱮ ᱯᱨᱚᱠᱨᱤᱛᱤ ᱫᱚ ᱤᱧᱟᱜ ᱡᱤᱣᱤ᱾ ᱢᱮᱱᱠᱷᱟᱱ ᱟᱭᱳ, ᱵᱟᱹᱧ ᱵᱩᱡᱽ ᱫᱟᱲᱮᱭᱟᱜ ᱠᱟᱱᱟ, ᱱᱩᱭ ᱫᱩᱥᱚᱱ ᱴᱷᱮᱱ ᱫᱚ ᱪᱮᱫ ᱞᱮᱠᱟ ᱠᱟᱛᱮ ᱞᱮ ᱠᱷᱟᱵᱞᱟᱣ ᱦᱚᱪᱚᱭᱮᱫ ᱢᱮᱭᱟ? ᱢᱩᱨᱩᱠ ᱢᱟᱹᱱᱢᱤ, ᱟᱯᱮᱭᱟᱜ ᱵᱩᱡᱷᱟᱹᱣ ᱫᱟᱲᱮ ᱛᱤᱱᱟᱹᱜ ᱜᱮ ᱵᱟᱝ ᱛᱟᱦᱮᱱᱟ, ᱩᱱᱟᱹᱜ ᱜᱮ ᱤᱧᱟᱜ ᱞᱟᱵᱷ᱾ ᱱᱩᱭ ᱯᱚᱨᱤᱵᱮᱥ ᱫᱚᱧ ᱠᱷᱟᱵᱞᱟᱣ ᱢᱩᱪᱟᱹᱫᱮ ᱜᱮᱭᱟ᱾ ᱵᱟᱧᱪᱟᱣᱤᱧ ᱢᱮ ᱢᱟᱹᱱᱢᱤ, ᱱᱩᱭ ᱫᱩᱥᱚᱱ ᱴᱷᱮᱱ ᱠᱷᱚᱱ ᱵᱟᱧᱪᱟᱣᱤᱧ ᱢᱮ᱾ ᱟᱢ ᱜᱮᱢ ᱵᱟᱧᱪᱟᱣ ᱫᱟᱲᱮᱭᱟᱹᱧᱟ, ᱪᱮᱫᱟᱜ ᱥᱮ ᱤᱧ ᱜᱚᱡ ᱦᱚᱪᱚᱭ ᱨᱮᱱᱟᱜ ᱫᱟᱣ ᱫᱚ ᱟᱢ ᱜᱮᱢ ᱮᱢᱟᱭ ᱠᱟᱱᱟ᱾ ᱯᱚᱨᱤᱵᱮᱥ ᱟᱭᱳ, ᱟᱞᱚᱢ ᱵᱚᱛᱚᱨᱚᱜᱼᱟ᱾ ᱟᱢ ᱫᱚ ᱢᱤᱫ ᱪᱷᱚᱴ ᱞᱟᱹᱭ ᱢᱮᱥᱮ, ᱪᱮᱫ ᱞᱮᱠᱟ ᱠᱟᱛᱮ ᱱᱩᱭ ᱫᱩᱥᱚᱱ ᱟᱞᱮ ᱫᱟᱣ ᱞᱮ ᱮᱢᱟᱭ ᱠᱟᱱᱟ? ᱚᱱᱟ ᱛᱟᱭᱚᱢ, ᱚᱱᱟ ᱛᱟᱭᱚᱢ ᱢᱤᱫ ᱪᱷᱚᱴᱮᱧ ᱧᱮᱞᱮᱭᱟ᱾ ᱢᱟᱹᱱᱢᱤ, ᱦᱮᱸ᱾ ᱚᱱᱮ ᱢᱟ ᱧᱮᱞ ᱢᱮ᱾ ᱫᱟᱜ ᱡᱟᱹᱯᱩᱫ ᱫᱤᱱ ᱢᱟᱹᱱᱢᱤ ᱪᱮᱫ ᱪᱮᱦᱨᱟ ᱦᱩᱲᱩ ᱠᱚ ᱨᱚᱦᱚᱭᱮᱫᱟ, ᱟᱱᱟᱡ ᱠᱚᱠᱚ ᱪᱟᱥ ᱮᱫᱟ᱾ ᱥᱟᱹᱨᱤ ᱜᱮ, ᱟᱹᱰᱤ ᱱᱟᱯᱟᱭ᱾ ᱟᱨᱦᱚᱸ ᱚᱱᱮ ᱪᱮᱫ ᱮᱢ ᱧᱮᱞ ᱮᱫᱟ? ᱦᱩᱲᱩ ᱨᱮ, ᱟᱱᱟᱡ ᱨᱮ, ᱚᱱᱟ ᱫᱚ ᱪᱮᱫ ᱠᱚ ᱮᱨᱟᱜ ᱠᱟᱱᱟ? ᱤᱧᱟᱜ ᱰᱟᱦᱟᱨ ᱠᱚ ᱛᱮᱭᱟᱨ ᱮᱫᱟ᱾ ᱡᱟᱹᱥᱛᱤ ᱯᱷᱚᱞᱚᱱ ᱧᱟᱢ ᱟᱥᱛᱮ ᱢᱟᱹᱱᱢᱤ ᱟᱵᱟᱫ ᱨᱮ ᱨᱟᱥᱟᱭᱚᱱᱤᱠ ᱥᱟᱨ ᱠᱚ ᱮᱢᱟᱜ ᱠᱟᱱᱟ᱾ ᱱᱚᱣᱟ ᱜᱮᱛᱚ ᱥᱚᱥᱱᱚᱜ ᱨᱮᱱᱟᱜ ᱠᱟᱹᱢᱤ᱾ ᱥᱚᱥᱱᱚᱜ? ᱢᱩᱨᱩᱠ ᱢᱟᱹᱱᱢᱤ, ᱚᱱᱟ ᱨᱟᱥᱟᱭᱚᱱᱤᱠ ᱥᱟᱨ ᱛᱟᱞᱟ ᱛᱮᱜᱮ ᱤᱧ ᱦᱟᱥᱟ ᱨᱮᱱᱟᱜ ᱯᱟᱹᱛᱟᱹᱲᱤᱧ ᱫᱷᱟᱥᱠᱟᱣ ᱮᱫᱟ, ᱫᱟᱜ ᱨᱮ ᱵᱤᱥᱤᱧ ᱪᱷᱩᱲᱭᱟᱹᱣ ᱮᱫᱟ᱾ ᱚᱱᱟ ᱦᱟᱥᱟ ᱨᱮᱱᱟᱜ ᱯᱷᱚᱞᱚᱱ ᱡᱚᱢ ᱠᱟᱛᱮ, ᱚᱱᱟ ᱫᱟᱜ ᱧᱩ ᱠᱟᱛᱮ ᱜᱮᱛᱚ ᱟᱯᱮ ᱢᱟᱹᱱᱢᱤ ᱱᱟᱱᱟ ᱦᱩᱱᱟᱹᱨ ᱟᱡᱟᱨ ᱨᱤᱧ ᱯᱟᱲᱟᱣᱮᱫ ᱯᱮᱭᱟ, ᱦᱮᱸ? ᱦᱳᱭ ᱢᱟᱹᱱᱢᱤ, ᱦᱳᱭ᱾ ᱤᱧ ᱢᱟᱯᱮ ᱵᱟᱹᱲᱤᱡ ᱤᱧ ᱠᱟᱱ ᱜᱮ, ᱚᱱᱟ ᱥᱟᱶᱛᱮ ᱟᱯᱮᱭᱟᱜ ᱦᱚᱸᱯᱮ ᱠᱷᱚᱛᱤᱭᱮᱫᱟ᱾ ᱮᱢᱚᱱ ᱪᱮᱫ ᱟᱯᱮ ᱨᱮᱱ ᱛᱟᱭᱚᱢ ᱫᱟᱨᱟᱢ ᱯᱚᱯᱚᱝᱲᱟ ᱠᱚᱠᱚ ᱨᱩᱫᱤ ᱵᱚᱨᱚᱡ ᱫᱟᱲᱮᱭᱟᱜᱼᱟ᱾ ᱪᱮᱫ ᱠᱟᱛᱷᱟᱢ ᱞᱟᱹᱭᱮᱫᱟ ᱟᱭᱳ? ᱢᱩᱨᱩᱠ ᱢᱟᱹᱱᱢᱤ᱾ ᱢᱟᱹᱱᱢᱤ, ᱛᱚᱵᱮ ᱢᱟ ᱟᱸᱡᱚᱢ ᱢᱮ᱾ ᱦᱮᱸ, ᱱᱚᱣᱟ ᱫᱚ ᱠᱟᱹᱨᱠᱷᱟᱱᱟ ᱨᱮᱱᱟᱜ ᱵᱷᱚᱸ ᱥᱟᱰᱮ᱾ ᱡᱚᱛᱷᱟᱛ ᱜᱮᱢ ᱞᱟᱹᱭ ᱟᱠᱟᱫᱟ᱾ ᱚᱱᱟ ᱠᱟᱹᱨᱠᱷᱟᱱᱟ ᱨᱮᱱᱟᱜ ᱥᱮᱭᱟ ᱫᱟᱜ ᱱᱟᱹᱭ ᱨᱮ, ᱜᱟᱰᱟ ᱨᱮ ᱟᱹᱛᱩ ᱢᱮᱥᱟᱜ ᱠᱟᱱᱟ ᱟᱨ ᱢᱟᱹᱱᱢᱤ ᱚᱱᱟ ᱫᱟᱜ ᱯᱮ ᱵᱮᱣᱦᱟᱨ ᱮᱫᱟ᱾ ᱢᱟᱹᱱᱢᱤ ᱜᱮ ᱢᱟᱹᱱᱢᱤ ᱫᱷᱟᱥᱠᱟᱣ ᱨᱮᱱᱟᱜ ᱫᱟᱣ ᱫᱚᱯᱮ ᱤᱢᱟᱹᱧ ᱠᱟᱱᱟ᱾ ᱤᱥ, ᱥᱟᱹᱨᱤ ᱜᱮᱛᱚ᱾ ᱚᱱᱮ ᱢᱟ ᱟᱨᱦᱚᱸ ᱧᱮᱞ ᱢᱮ᱾ ᱪᱮᱫ ᱮᱢ ᱧᱮᱞ ᱮᱫᱟ? ᱫᱷᱩᱣᱟᱹ, ᱫᱚᱝᱜᱚᱭ ᱫᱚᱝᱜᱚᱭ ᱫᱷᱩᱣᱟᱹ᱾ ᱦᱳᱭ, ᱚᱱᱟ ᱦᱮᱸᱫᱮ ᱫᱷᱩᱣᱟᱹ ᱫᱚ ᱠᱟᱹᱨᱠᱷᱟᱱᱟ ᱠᱷᱚᱱ ᱩᱰᱩᱠᱚᱜ ᱠᱟᱱᱟ᱾ ᱟᱨ ᱚᱱᱮ ᱚᱱᱟ ᱫᱷᱩᱣᱟᱹ ᱫᱚ ᱵᱟᱥ ᱴᱨᱟᱠ ᱠᱷᱚᱱ ᱩᱰᱩᱠᱚᱜ ᱠᱟᱱᱟ᱾ ᱢᱮᱱᱠᱷᱟᱱ ᱱᱚᱣᱟ ᱜᱮᱛᱚ ᱟᱞᱮᱭᱟᱜ ᱵᱤᱜᱽᱜᱟᱱ ᱨᱮᱱᱟᱜ ᱞᱟᱦᱟᱱᱛᱤ᱾ ᱞᱟᱦᱟᱱᱛᱤ? ᱦᱮᱸ? ᱢᱩᱨᱩᱠ ᱢᱟᱹᱱᱢᱤ, ᱚᱱᱟ ᱫᱷᱩᱣᱟᱹ ᱜᱮ ᱜᱩᱨᱞᱟᱹᱣ ᱜᱩᱨᱞᱟᱹᱣ ᱛᱮ ᱦᱚᱭ ᱨᱮ ᱢᱮᱥᱟᱜ ᱠᱟᱱᱛᱮ ᱯᱚᱨᱤᱵᱮᱥ ᱫᱚᱧ ᱠᱷᱟᱵᱞᱟᱣ ᱮᱫᱟ᱾ ᱦᱮᱸ᱾ ᱵᱤᱥ ᱫᱷᱩᱣᱟᱹ ᱛᱮ ᱟᱫᱢᱟᱫᱟᱣ ᱜᱤᱧ ᱟᱴᱠᱟᱨ ᱜᱚᱫᱟ᱾ ᱥᱟᱵᱟᱥ ᱢᱟᱹᱱᱢᱤ᱾ ᱯᱚᱨᱤᱵᱮᱥᱟᱜ ᱦᱚᱲᱢᱚ ᱠᱷᱟᱵᱞᱟᱣ ᱨᱮᱱᱟᱜ ᱫᱟᱣ ᱫᱚ ᱱᱟᱯᱟᱭ ᱜᱮᱯᱮ ᱤᱢᱟᱹᱧ ᱠᱟᱱᱟ᱾ ᱵᱟᱝ, ᱱᱚᱣᱟ ᱫᱚ ᱵᱟᱝ ᱦᱩᱭ ᱫᱟᱲᱮᱭᱟᱜᱼᱟ᱾ ᱚᱱᱟ ᱫᱷᱩᱣᱟᱹ ᱛᱟᱞᱟᱛᱮ ᱫᱩᱥᱚᱱ ᱢᱟ ᱤᱧᱟᱹᱜ ᱦᱚᱲᱢᱚᱭ ᱠᱷᱟᱵᱞᱟᱣᱮᱫ ᱜᱮ, ᱥᱟᱶ ᱥᱟᱶᱛᱮ ᱟᱯᱮᱭᱟᱜ ᱥᱟᱦᱮᱫ ᱨᱮ ᱵᱚᱞᱚ ᱠᱟᱛᱮ ᱟᱭᱢᱟ ᱞᱮᱠᱟᱱ ᱟᱡᱟᱨ ᱛᱟᱞᱟᱛᱮ ᱟᱯᱮ ᱢᱟᱹᱱᱢᱤᱭᱟᱜ ᱠᱷᱚᱛᱤ ᱦᱩᱭᱩᱜ ᱠᱟᱱᱟ᱾ ᱥᱟᱵᱟᱥ ᱵᱤᱜᱽᱜᱟᱱ, ᱥᱟᱵᱟᱥ ᱥᱚᱥᱱᱚᱜ᱾ ᱯᱚᱨᱤᱵᱮᱥ ᱠᱷᱟᱵᱞᱟᱣ ᱨᱮᱱᱟᱜ ᱫᱟᱣ ᱫᱚ ᱱᱚᱝᱠᱟ ᱜᱤᱧ ᱧᱟᱢ ᱤᱫᱤ ᱢᱟ᱾ ᱵᱟᱝᱟ ᱟᱭᱳ, ᱵᱟᱝ᱾ ᱱᱚᱝᱠᱟ ᱠᱟᱛᱮ ᱱᱩᱭ ᱫᱩᱥᱚᱱ ᱴᱷᱮᱱ ᱟᱢ ᱫᱚ ᱵᱟᱝᱞᱮ ᱠᱷᱟᱵᱞᱟᱣ ᱦᱚᱪᱚ ᱢᱮᱭᱟ᱾ ᱤᱥ, ᱢᱟᱹᱱᱢᱤ ᱦᱩᱭ ᱠᱟᱛᱮ ᱢᱟᱹᱱᱢᱤᱭᱟᱜ ᱜᱮᱞᱮ ᱠᱷᱚᱛᱤᱭᱮᱫᱟ᱾ ᱢᱟᱹᱱᱢᱤ? ᱦᱮᱸ? ᱛᱚᱵᱮ ᱢᱟ ᱟᱸᱡᱚᱢ ᱢᱮ᱾ ᱚᱠᱚᱭ ᱪᱚ ᱡᱳᱨ ᱡᱳᱨ ᱛᱮ ᱢᱟᱭᱤᱠ ᱠᱚ ᱪᱟᱞᱟᱣ ᱮᱫᱟ᱾ ᱢᱟ ᱟᱨᱦᱚᱸ ᱧᱮᱞ ᱢᱮ, ᱱᱩᱱᱟᱹᱜ ᱡᱳᱨ ᱛᱮ ᱢᱟᱭᱤᱠ ᱪᱟᱞᱟᱣ ᱠᱟᱛᱮ ᱯᱮ ᱨᱟᱹᱥᱠᱟᱹᱭᱮᱫᱟ, ᱢᱮᱱᱠᱷᱟᱱ ᱢᱟᱹᱱᱢᱤᱭᱟᱜ ᱞᱩᱛᱩᱨ ᱨᱮ ᱟᱸᱡᱚᱢ ᱨᱮᱱᱟᱜ ᱡᱟᱦᱟᱸ ᱥᱟᱵᱷᱟᱵᱤᱠ ᱫᱟᱲᱮ, ᱚᱱᱟ ᱠᱷᱚᱱ ᱦᱚᱸ ᱡᱟᱹᱥᱛᱤ ᱡᱳᱨ ᱛᱮ ᱢᱟᱭᱤᱠ ᱯᱮ ᱥᱟᱰᱮ ᱦᱚᱪᱚᱭᱮᱫᱟ᱾ ᱟᱨ ᱱᱚᱝᱠᱟ ᱠᱟᱛᱮ ᱜᱮ ᱯᱚᱨᱤᱵᱮᱥᱟᱜ ᱦᱚᱲᱢᱚ ᱠᱷᱟᱵᱞᱟᱣ ᱨᱮᱱᱟᱜ ᱫᱟᱣ ᱫᱚᱯᱮ ᱤᱢᱟᱹᱧ ᱠᱟᱱᱟ, ᱦᱟᱸ? ᱢᱟᱹᱱᱢᱤ, ᱫᱩᱥᱚᱱ ᱫᱚ ᱥᱟᱹᱨᱤ ᱠᱟᱛᱷᱟ ᱜᱮᱭ ᱞᱟᱹᱭ ᱟᱠᱟᱫᱟ᱾ ᱱᱚᱝᱠᱟ ᱠᱟᱛᱮ ᱜᱮ ᱤᱧᱟᱹᱜ ᱦᱚᱲᱢᱚ ᱯᱮ ᱠᱷᱟᱵᱞᱟᱣ ᱦᱚᱪᱚᱭᱮᱫᱟ ᱟᱨ ᱟᱯᱮᱭᱟᱜ ᱦᱚᱸᱯᱮ ᱠᱷᱚᱛᱤᱭᱮᱫᱟ᱾ ᱢᱮᱱᱠᱷᱟᱱ ᱱᱚᱣᱟ ᱜᱮᱛᱚ 21 ᱥᱚᱛᱟᱵᱫᱤ ᱨᱮ ᱯᱟᱹᱣᱲᱤ ᱫᱚᱦᱚ ᱨᱮᱱᱟᱜ ᱪᱤᱱᱦᱟᱹᱯ᱾ ᱪᱤᱱᱦᱟᱹᱯ? ᱦᱮᱸ? ᱱᱚᱝᱠᱟᱱ ᱞᱩᱛᱩᱨ ᱫᱟᱞ ᱫᱟᱞᱟᱣ ᱥᱟᱰᱮ ᱛᱮ ᱢᱟᱹᱱᱢᱤᱭᱟᱜ ᱦᱚᱲᱢᱚ ᱨᱮ ᱟᱭᱢᱟ ᱞᱮᱠᱟᱱ ᱟᱡᱟᱨ ᱥᱤᱨᱡᱟᱹᱜᱼᱟ, ᱢᱟᱹᱱᱢᱤ ᱡᱤᱭᱚᱱ ᱢᱩᱪᱟᱹᱫᱚᱜᱼᱟ᱾ ᱵᱟᱝ, ᱵᱟᱝ, ᱱᱚᱝᱠᱟ ᱠᱟᱛᱮᱫ ᱢᱟᱹᱱᱢᱤ ᱵᱟᱝᱞᱮ ᱢᱩᱪᱟᱹᱫᱚᱜᱼᱟ᱾ ᱥᱚᱥᱱᱚᱜ ᱥᱟᱶ ᱜᱟᱛᱮ ᱠᱟᱛᱮᱫ ᱞᱟᱦᱟᱜ ᱦᱩᱭᱩᱜ ᱛᱟᱞᱮᱭᱟ᱾ ᱳᱦ, ᱦᱟᱭ ᱨᱮ ᱢᱟᱹᱱᱢᱤ, ᱥᱚᱥᱱᱚᱜ ᱛᱚ ᱟᱯᱮ ᱜᱮᱯᱮ ᱛᱮᱭᱟᱨ ᱮᱫᱟ᱾ ᱟᱯᱮ ᱛᱮᱜᱮ ᱟᱯᱮᱭᱟᱜ ᱥᱟᱨᱟ ᱯᱮ ᱛᱮᱭᱟᱨ ᱮᱫᱟ᱾ ᱱᱚᱰᱮ ᱜᱮ ᱤᱧᱟᱹᱜ ᱡᱤᱛᱠᱟᱹᱨ᱾ ᱟᱸᱡᱚᱢ ᱢᱮ ᱢᱟᱹᱱᱢᱤ, ᱤᱧᱟᱹᱜ ᱦᱚᱲᱢᱚ ᱜᱮ ᱡᱩᱫᱤ ᱱᱩᱭ ᱫᱩᱥᱚᱱᱮ ᱠᱷᱟᱵᱞᱟᱣ ᱪᱟᱵᱟᱭᱟ, ᱛᱚᱵᱮ ᱠᱷᱟᱱ ᱪᱮᱫ ᱞᱮᱠᱟ ᱠᱟᱛᱮ ᱤᱧᱟᱹᱜ ᱦᱮᱢ ᱦᱚᱵᱚᱨ ᱨᱮᱫᱚᱧ ᱡᱤᱭᱟᱹᱣ ᱫᱚᱦᱚ ᱯᱮᱭᱟ? ᱤᱧ ᱨᱤᱞᱟᱹᱢᱟᱞᱟᱧ ᱛᱟᱦᱮᱸ ᱞᱮᱱ ᱮᱱᱟᱜ ᱜᱮ ᱟᱯᱮ ᱨᱤᱞᱟᱹᱢᱟᱞᱟ ᱥᱟᱺᱦᱤᱡ ᱵᱟᱧᱪᱟᱣ ᱯᱮ ᱛᱟᱦᱮᱸ ᱫᱟᱲᱮᱭᱟᱜᱼᱟ᱾ ᱟᱹᱰᱤ ᱜᱚᱱᱚᱝᱟᱱ ᱠᱟᱛᱷᱟᱢ ᱞᱟᱹᱭ ᱠᱮᱫᱟ ᱟᱭᱳ᱾ ᱟᱢ ᱨᱤᱞᱟᱹᱢᱟᱞᱟᱢ ᱛᱟᱦᱮᱱ ᱨᱮ ᱟᱞᱮ ᱢᱟᱹᱱᱢᱤ ᱨᱤᱞᱟᱹᱢᱟᱞᱟ ᱞᱮ ᱛᱟᱦᱮᱸ ᱫᱟᱲᱮᱭᱟᱜᱼᱟ᱾ ᱟᱢ ᱨᱤᱞᱟᱹᱢᱟᱞᱟ ᱥᱟᱺᱦᱤᱡ ᱫᱚᱦᱚ ᱛᱮᱜᱮ ᱦᱩᱭᱩᱜ ᱛᱟᱞᱮᱭᱟ᱾ ᱢᱩᱨᱩᱠ ᱢᱟᱹᱱᱢᱤ᱾ ᱫᱩᱥᱚᱱ, ᱟᱢᱟᱜ ᱵᱤᱥ ᱰᱟᱴᱟ ᱫᱚᱞᱮ ᱨᱟᱹᱯᱩᱫ ᱜᱮᱭᱟ᱾ ᱢᱟᱹᱱᱢᱤ, ᱢᱟ ᱟᱨᱦᱚᱸ ᱧᱮᱞ ᱢᱮ᱾ ᱪᱮᱫ ᱮᱢ ᱧᱮᱞ ᱮᱫᱟ? ᱢᱤᱫᱴᱟᱝ ᱢᱟᱹᱱᱢᱤ ᱫᱟᱨᱮᱭ ᱢᱟᱜ ᱮᱫᱟ᱾ ᱱᱚᱝᱠᱟ ᱠᱟᱛᱮ ᱜᱮ ᱵᱤᱨ ᱫᱚᱯᱮ ᱩᱡᱟᱹᱲ ᱤᱫᱤᱭᱮᱫᱟ᱾ ᱤᱧ ᱡᱤᱭᱟᱹᱣ ᱫᱚᱦᱚ ᱨᱮᱱᱟᱜ ᱰᱟᱦᱟᱨ ᱛᱮᱭᱟᱨᱚᱜ ᱠᱟᱱᱟ᱾ ᱢᱮᱱᱠᱷᱟᱱ ᱱᱚᱣᱟ ᱜᱮᱛᱚ ᱢᱟᱹᱱᱢᱤᱭᱟᱜ ᱥᱚᱥᱱᱚᱜ᱾ ᱥᱚᱥᱱᱚᱜ ᱧᱩᱛᱩᱢ ᱛᱮ ᱤᱧ ᱯᱮ ᱜᱚᱡᱤᱧ ᱠᱟᱱᱟ᱾ ᱟᱯᱮᱭᱟᱜ ᱢᱩᱪᱟᱹᱫ ᱰᱟᱦᱟᱨ ᱦᱚᱸᱯᱮ ᱛᱮᱭᱟᱨ ᱡᱚᱝ ᱠᱟᱱᱟ᱾ ᱚᱱᱟ ᱫᱚ ᱚᱠᱟ ᱞᱮᱠᱟ? ᱫᱟᱨᱮ ᱛᱟᱦᱮᱸ ᱞᱮᱱ ᱨᱮ ᱤᱧ ᱦᱚᱧ ᱵᱟᱧᱪᱟᱜᱼᱟ, ᱤᱧᱤᱧ ᱵᱟᱧᱪᱟᱣ ᱞᱮᱱ ᱨᱮ ᱟᱯᱮ ᱯᱮ ᱵᱟᱧᱪᱟᱜᱼᱟ᱾ ᱚᱱᱟ ᱫᱚ ᱚᱠᱟ ᱞᱮᱠᱟ ᱟᱭᱳ? ᱯᱩᱥᱴᱟᱹᱣ ᱥᱟᱺᱦᱤᱡ ᱞᱟᱹᱭ ᱢᱮ᱾ ᱢᱩᱨᱩᱠ ᱢᱟᱹᱱᱢᱤ, ᱥᱚᱥᱱᱚᱜ ᱯᱮ ᱞᱟᱦᱟᱭᱮᱫᱟ, ᱵᱤᱜᱽᱜᱟᱱ ᱯᱮ ᱞᱟᱦᱟᱭᱮᱫᱟ, ᱟᱨ ᱵᱳᱜᱮ ᱵᱟᱹᱲᱤᱡ ᱫᱚ ᱵᱟᱝ ᱯᱮ ᱵᱩᱡᱽ ᱫᱟᱲᱮᱭᱟᱜ ᱠᱟᱱᱟ᱾ ᱤᱱᱟᱹ ᱛᱮᱜᱮ ᱛᱚᱧ ᱞᱟᱹᱭᱮᱫᱟ, ᱱᱩᱠᱩ ᱫᱚ ᱢᱩᱨᱩᱠ ᱢᱟᱹᱱᱢᱤ᱾ ᱟᱸᱡᱚᱢ ᱢᱮ ᱢᱟᱹᱱᱢᱤ, ᱫᱟᱨᱮ ᱫᱚ ᱚᱠᱥᱤᱡᱮᱱᱮ ᱮᱢ ᱮᱫᱟ ᱟᱨ ᱠᱟᱨᱵᱚᱱ ᱰᱟᱭ ᱚᱠᱥᱟᱭᱤᱰ ᱫᱚᱭ ᱦᱟᱛᱟᱣ ᱮᱫᱟ᱾ ᱟᱨ ᱢᱟᱹᱱᱢᱤ ᱫᱚ ᱚᱠᱥᱤᱡᱮᱱ ᱠᱚ ᱦᱟᱛᱟᱣ ᱮᱫᱟ ᱟᱨ ᱠᱟᱨᱵᱚᱱ ᱰᱟᱭ ᱚᱠᱥᱟᱭᱤᱰ ᱫᱚᱠᱚ ᱟᱲᱟᱜ ᱮᱫᱟ᱾ ᱱᱚᱝᱠᱟ ᱠᱟᱛᱮ ᱜᱮ ᱤᱧ ᱯᱚᱨᱤᱵᱮᱥᱟᱜ ᱦᱚᱲᱢᱚ ᱨᱮᱱᱟᱜ ᱥᱚᱢᱚᱛᱟ ᱵᱟᱹᱡᱟᱹᱭ ᱛᱟᱦᱮᱱ ᱠᱟᱱᱟ᱾ ᱢᱮᱱᱠᱷᱟᱱ ᱢᱟᱹᱱᱢᱤ ᱯᱮ ᱵᱟᱹᱰᱚᱜ ᱠᱟᱱᱟ ᱟᱨ ᱫᱟᱨᱮ ᱫᱚᱯᱮ ᱢᱟᱜ ᱮᱫᱟ᱾ ᱱᱚᱣᱟ ᱛᱮᱫᱚ ᱪᱮᱫ ᱦᱩᱭᱩᱜ ᱠᱟᱱᱟ ᱵᱟᱝ ᱯᱮ ᱵᱩᱡᱽ ᱫᱟᱲᱮᱭᱟᱜ ᱠᱟᱱᱟ᱾ ᱵᱩᱡᱽ ᱟᱠᱟᱫᱟᱹᱧ᱾ ᱥᱟᱹᱨᱤᱜᱮ, ᱫᱟᱨᱮ ᱠᱚ ᱱᱚᱝᱠᱟ ᱠᱟᱛᱮ ᱞᱮ ᱢᱟᱜ ᱜᱤᱰᱤ ᱞᱮᱠᱷᱟᱱ ᱚᱠᱥᱤᱡᱮᱱ ᱫᱚ ᱚᱠᱟ ᱨᱮᱞᱮ ᱧᱟᱢᱟ? ᱠᱟᱨᱵᱚᱱ ᱰᱟᱭ ᱚᱠᱥᱟᱭᱤᱰ ᱛᱮ ᱯᱮᱨᱮᱡᱚᱜᱼᱟ ᱫᱷᱟᱹᱨᱛᱤ᱾ ᱟᱨ ᱧᱮᱞ ᱢᱮ, ᱫᱟᱨᱮ ᱠᱚ ᱢᱟᱜ ᱩᱡᱟᱹᱲ ᱠᱷᱟᱹᱛᱤᱨ ᱚᱠᱛᱚ ᱨᱮ ᱵᱟᱭ ᱫᱟᱜ ᱮᱫᱟ, ᱫᱷᱟᱹᱨᱛᱤ ᱞᱚᱞᱚᱜ ᱠᱟᱱᱟ, ᱤᱱᱟᱹᱛᱮ ᱟᱠᱟᱞ ᱮᱫᱟᱭ, ᱵᱟᱝᱠᱷᱟᱱ ᱵᱟᱱᱚᱜ ᱠᱟᱱᱟ᱾ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ ᱤᱧᱟᱹᱜ ᱦᱚᱲᱢᱚ ᱨᱮ ᱥᱚᱢᱚᱛᱟ ᱵᱟᱝ ᱛᱟᱦᱮᱱ ᱠᱷᱟᱹᱛᱤᱨ᱾ ᱱᱚᱝᱠᱟ ᱠᱟᱛᱮ ᱜᱮ ᱫᱷᱟᱹᱨᱛᱤᱧ ᱡᱚᱢᱟ᱾ ᱥᱟᱹᱨᱤᱜᱮ ᱟᱹᱰᱤ ᱵᱟᱹᱲᱤᱡ ᱞᱮ ᱠᱟᱹᱢᱤᱭᱮᱫᱟ᱾ ᱢᱟᱹᱱᱢᱤ, ᱦᱮᱸ? ᱤᱧᱟᱹᱜ ᱦᱮᱢ ᱦᱚᱵᱚᱨ ᱨᱮ ᱫᱚᱦᱚ ᱠᱟᱛᱮ ᱪᱚᱜ ᱪᱮᱨᱮᱡ ᱟᱛᱮᱧ ᱞᱚᱠᱟ ᱦᱟᱨᱟᱭᱮᱫ ᱯᱮᱭᱟ᱾ ᱫᱟᱭᱟ ᱠᱟᱛᱮ ᱱᱚᱝᱠᱟ ᱠᱟᱛᱮ ᱫᱚ ᱟᱞᱚᱯᱮ ᱵᱚᱨᱵᱟᱫ ᱜᱤᱰᱤᱧᱟ᱾ ᱵᱟᱝᱠᱷᱟᱱ, ᱵᱟᱝᱠᱷᱟᱱ ᱨᱟᱵᱚᱲ ᱨᱟᱵᱚᱲ ᱛᱤᱧ ᱠᱷᱟᱵᱞᱟᱣ ᱢᱩᱪᱟᱹᱫ ᱢᱮᱭᱟ᱾ ᱢᱟᱹᱱᱢᱤ, ᱵᱟᱧᱪᱟᱣᱤᱧ ᱢᱮ, ᱵᱟᱧᱪᱟᱣᱤᱧ ᱢᱮ, ᱵᱟᱧᱪᱟᱣᱤᱧ ᱢᱮ, ᱢᱟᱹᱱᱢᱤ, ᱵᱟᱧᱪᱟᱣᱤᱧ ᱢᱮ, ᱦᱩᱸᱥᱤᱭᱟᱨ ᱫᱩᱥᱚᱱ! ᱵᱟᱧᱪᱟᱣᱤᱧ ᱢᱮ, ᱢᱟᱹᱱᱢᱤ, ᱵᱟᱧᱪᱟᱣᱤᱧ ᱢᱮ᱾ ᱫᱩᱥᱚᱱ! ᱢᱤᱫ ᱡᱟᱸᱜᱟᱢ ᱞᱟᱦᱟ ᱞᱮᱱᱠᱷᱟᱱ ᱱᱚᱣᱟ ᱠᱟᱹᱯᱤ ᱛᱮᱜᱮ᱾ ᱢᱟᱹᱱᱢᱤ, ᱚᱱᱟ ᱠᱟᱹᱯᱤ ᱛᱮᱫᱚ ᱫᱩᱥᱚᱱ ᱫᱚ ᱚᱦᱚᱢ ᱢᱩᱪᱟᱹᱫ ᱠᱮᱭᱟ᱾ ᱥᱤᱠᱷᱱᱟᱹᱛ ᱨᱮᱱᱟᱜ ᱠᱟᱹᱯᱤ ᱞᱟᱹᱠᱛᱤᱜ ᱠᱟᱱᱟ᱾ ᱪᱮᱫ? ᱥᱤᱠᱷᱱᱟᱹᱛ ᱨᱮᱱᱟᱜ ᱠᱟᱹᱯᱤ? ᱦᱳᱭ, ᱡᱚᱛᱷᱟᱛ ᱥᱤᱠᱷᱱᱟᱹᱛ ᱟᱨᱡᱟᱣ ᱠᱟᱛᱮ ᱤᱧ ᱨᱤᱞᱟᱹᱢᱟᱞᱟ ᱯᱮ ᱡᱤᱭᱟᱹᱣ ᱫᱚᱦᱚ ᱫᱟᱲᱮᱭᱟᱹᱧ ᱠᱷᱟᱱ ᱜᱮ ᱟᱯᱮ ᱦᱚᱸᱯᱮ ᱵᱟᱧᱪᱟᱜᱼᱟ ᱟᱨ ᱱᱩᱭ ᱫᱩᱥᱚᱱ ᱦᱚᱸ ᱵᱟᱭ ᱥᱩᱨ ᱫᱟᱲᱮᱭᱟᱜᱼᱟ᱾ ᱡᱚᱛᱷᱟᱛ ᱠᱟᱛᱷᱟᱢ ᱞᱟᱹᱭ ᱟᱠᱟᱫᱟ ᱟᱭᱳ᱾ ᱥᱤᱠᱷᱱᱟᱹᱛ ᱜᱮ ᱟᱨᱡᱟᱣ ᱠᱟᱛᱮ ᱥᱤᱠᱷᱱᱟᱹᱛ ᱨᱮᱱᱟᱜ ᱠᱟᱹᱯᱤ ᱛᱮᱜᱮ ᱱᱩᱭ ᱫᱩᱥᱚᱱ ᱫᱚᱞᱮ ᱥᱟᱢᱟᱜᱮᱭᱟ᱾ ᱟᱸᱡᱚᱢ ᱠᱮᱫ ᱛᱟᱵᱚᱱᱟᱯᱮ ᱜᱟᱭᱟᱱ ᱢᱟᱱᱣᱟ ᱦᱳ ᱢᱟᱱᱣᱟ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱱᱚᱣᱟ ᱨᱮᱠᱚ ᱥᱮᱞᱮᱫ ᱞᱮᱱᱟ ᱢᱟᱹᱱᱢᱤ ᱨᱟᱵᱚᱱ ᱵᱟᱥᱠᱮ, ᱯᱚᱨᱤᱵᱮᱥ ᱱᱤᱵᱷᱟ ᱴᱩᱰᱩ ᱟᱨ ᱫᱩᱥᱚᱱ ᱨᱮᱫᱚ ᱯᱚᱨᱤᱢᱚᱞ ᱦᱮᱢᱵᱽᱨᱚᱢ᱾